ᱰᱤᱲᱢᱤᱣᱟᱱ ᱛᱮ ᱟᱢᱮᱢ ᱨᱩᱣᱟᱹᱲ ᱪᱟᱞᱟᱜᱼᱟ᱾ आप एक डोली। डोली लेके आप निकल जाएंगे। निकल जाएंगे। ᱴᱚᱯᱞᱟ, ᱰᱷᱮᱨ ᱰᱷᱮᱨ ᱴᱚᱯᱞᱟᱣᱟᱱ ᱛᱮᱢ ᱨᱩᱣᱟᱹᱲ ᱦᱤᱡᱩᱜᱼᱟ᱾ वो डोली लेके चले जाएंगे और छोटा सा टोपला लेके वापस आ जाएंगे। ᱦᱟᱞᱮᱞᱩᱭᱟ᱾ हालेलुया। ᱢᱟᱱᱮᱞ ᱵᱟᱹᱵᱩ, ᱚᱱᱠᱟ ᱠᱟᱱ ᱜᱮᱭᱟ ᱥᱮ ᱵᱟᱝ? ᱠᱟᱱᱟ ᱥᱮ ᱵᱟᱝ ᱠᱟᱱᱟ? ᱦᱮᱸ? ᱰᱤᱲᱢᱤᱣᱟᱱ ᱛᱮᱢ ᱩᱰᱩᱠ ᱪᱟᱞᱟᱜᱼᱟ ᱠᱟᱹᱞᱤᱥᱤᱭᱟᱹ ᱠᱚ, ᱦᱮᱸ? ᱵᱟᱹᱧ ᱛᱟᱦᱮᱱᱟ, ᱦᱮᱸ᱾ ᱢᱮᱱᱠᱷᱟᱱ ᱰᱷᱮᱨ ᱰᱷᱮᱨ ᱴᱩᱯᱞᱟᱹᱜ ᱞᱮᱠᱟ ᱴᱚᱯᱞᱟ ᱠᱟᱛᱮᱢ ᱨᱩᱣᱟᱹᱲ ᱦᱤᱡᱩᱜᱼᱟ᱾ ᱦᱟᱞᱮᱞᱩᱭᱟ᱾ ᱥᱟᱹᱨᱤ ᱥᱟᱹᱨᱤ ᱡᱚᱛᱚ ᱮᱠᱛᱤᱭᱟᱹᱨ ᱡᱤᱥᱩ ᱢᱟᱹᱥᱤ ᱴᱷᱮᱱ ᱮᱢ ᱦᱚᱪᱚ ᱠᱟᱱᱟ᱾ हाँ, सब प्रकार का अधिकार यीशु मसीह को मिला है। ᱤᱧᱟᱹᱜ ᱠᱟᱛᱷᱟ ᱫᱚ ᱵᱟᱝ ᱠᱟᱱᱟ᱾ ये मेरा वचन नहीं है। ᱵᱟᱝ ᱫᱚ ᱥᱮᱨᱢᱟ ᱨᱮᱭᱟᱜ, ᱵᱟᱝ ᱫᱚ ᱥᱮᱨᱢᱟ ᱨᱮᱭᱟᱜ, या आकाश का, ᱵᱟᱝ ᱫᱚ ᱫᱷᱟᱹᱨᱛᱤ ᱨᱮᱭᱟᱜ᱾ या धरती का। ᱡᱩᱫᱤ ᱫᱷᱟᱹᱨᱛᱤ ᱨᱮᱦᱚᱸ अगर धरती में भी ᱦᱟᱨᱟ ᱵᱩᱨᱩ ᱥᱟᱱᱟᱭᱮᱫ ᱢᱮ ᱠᱷᱟᱡ, आप अगर उन्नति करना चाहते हैं, ᱡᱤᱥᱩ ᱢᱟᱹᱥᱤ ᱴᱷᱮᱱ ᱜᱮ᱾ यीशु मसीह के पास। ᱩᱱᱤ ᱴᱷᱮᱱ ᱜᱮ ᱥᱩᱨᱩᱜ ᱢᱮ᱾ उसके पास ही आप ᱛᱤᱱᱟᱹᱜ ᱮᱢ ᱥᱩᱨᱩᱜᱼᱟ, ᱩᱱᱟᱹᱜ ᱜᱮᱢ ᱩᱱᱱᱚᱛᱤᱜᱼᱟ᱾ उसके करीब जितना जाएंगे, ᱛᱤᱱᱟᱹᱜ ᱮᱢ ᱥᱩᱨᱩᱜᱼᱟ, ᱩᱱᱟᱹᱜ ᱜᱮᱢ ᱩᱱᱱᱚᱛᱤᱜᱼᱟ᱾ जितना करीब जाएंगे, उतना उन्नति होगा। ᱛᱤᱱᱟᱹᱜ ᱦᱟᱨᱟ ᱵᱩᱨᱩ ᱥᱟᱱᱟᱭᱮᱫ ᱢᱮᱭᱟ, ᱩᱱᱟᱹᱜ ᱜᱮ ᱥᱩᱨᱩᱜ ᱢᱮ᱾ जितना बढ़ना चाहते हैं, उतना ही उनके करीब जाइए। ᱟᱢ ᱠᱤᱥᱟᱹᱬᱚᱜ ᱥᱟᱱᱟᱭᱮᱫ ᱢᱮᱭᱟ? क्या आप धनी बनना चाहते हैं? ᱟᱢ ᱚᱞᱚᱜ ᱯᱟᱲᱦᱟᱜ ᱥᱟᱱᱟᱭᱮᱫ ᱢᱮᱭᱟ? क्या आप पढ़ाई लिखाई करना चाहेंगे? ᱟᱢ ᱥᱚᱱᱚᱛᱚᱜ ᱥᱟᱱᱟᱭᱮᱫ ᱢᱮᱭᱟ? क्या आप पवित्र बनना चाहेंगे? ᱢᱟ ᱵᱟᱲᱦᱟᱜ ᱢᱮ᱾ आप आगे बढ़ते ᱩᱱᱤ ᱥᱮᱫ ᱪᱟᱞᱟᱣ ᱤᱫᱤᱜ ᱢᱮ᱾ उनके सामने ᱩᱱᱤ ᱥᱮᱫ ᱪᱟᱞᱟᱣ ᱤᱫᱤᱜ ᱢᱮ᱾ उनके सम्मुख जाने का कोशिश। ᱟᱢ ᱡᱚᱛᱚᱣᱟᱜ ᱨᱮᱢ ᱥᱟᱠᱥᱮᱥ ᱪᱟᱞᱟᱜᱼᱟ᱾ आप सब में आपको कामयाबी मिलेगा। ᱦᱟᱞᱮᱞᱩᱭᱟ᱾ ᱦᱟᱞᱮᱞᱩᱭᱟ᱾ ᱟᱨ ᱡᱩᱫᱤ ᱟᱨ ᱟᱢ ᱩᱱᱤ ᱵᱮᱜᱚᱨ ᱛᱮ ᱟᱢ ᱦᱟᱨᱟ ᱵᱩᱨᱩ ᱥᱟᱱᱟᱭᱮᱫ ᱢᱮ ᱠᱷᱟᱡ, अगर आप उनके बगैर उन्नति करना चाहते हैं तो ᱢᱟ ᱯᱷᱟᱨᱟᱠ ᱠᱟᱛᱮ ᱧᱮᱞ ᱞᱟᱜᱟᱭ ᱢᱮ᱾ आप उनसे दूर होके आप ᱟᱨ देखिए। ᱞᱟᱹᱭ ᱦᱚᱴᱚᱣᱟᱹᱧ ᱯᱮ ᱤᱧ ᱦᱚᱸ᱾ और मुझको भी बोल के जाइए। ᱟᱯᱮ ᱚᱲᱟᱜ ᱵᱚᱞᱚ ᱦᱚᱸ ᱵᱟᱹᱧ ᱵᱚᱞᱚᱜᱼᱟ᱾ आपके घर में जाऊंगा भी ᱪᱟᱞᱟᱜ ᱦᱤᱡᱩᱜ ᱵᱚᱱᱫᱚ᱾ नहीं। आना जाना भी बंद ᱟᱨ ᱤᱱᱟᱹ ᱠᱟᱛᱮ ᱨᱮᱡᱟᱞᱴ ᱢᱤᱫ ᱪᱟᱸᱫᱚ ᱛᱟᱭᱚᱢ ᱯᱮ ᱧᱮᱞᱟ᱾ और रिजल्ट एक महीना बाद आपको ᱪᱮᱫ ᱞᱮᱠᱟᱢ ᱦᱟᱨᱟ ᱵᱩᱨᱩᱜ ᱠᱟᱱᱟ᱾ किस प्रकार आपका बढ़ोतरी होगा। ᱦᱟᱞᱮᱞᱩᱭᱟ᱾ Hallelujah. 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 ᱡᱚᱛᱚ ᱮᱠᱛᱤᱭᱟᱹᱨ ᱡᱤᱥᱩ ᱢᱟᱹᱥᱤ ᱴᱷᱮᱱ ᱮᱢ ᱦᱚᱪᱚ ᱠᱟᱱᱟ ᱫᱩᱞᱟᱹᱲᱤᱭᱟᱹ᱾ सब प्रकार का अधिकार यीशु मसीह के पास दिया गया है, प्यारो। ᱥᱮᱨᱢᱟ ᱞᱟᱹᱜᱤᱫ ᱦᱚᱸ, आकाश के लिए भी, ᱠᱟᱨᱚᱱ ᱟᱵᱚ ᱫᱚ ᱱᱚᱰᱮ ᱫᱚ ᱟᱵᱚ ᱵᱟᱵᱚᱱ ᱛᱟᱦᱮᱱᱟ᱾ क्योंकि हम लोग यहाँ रहने वाले व्यक्ति नहीं हैं। ᱡᱟᱭ ᱡᱩᱜᱽ ᱥᱮᱨᱢᱟ ᱨᱮ ᱛᱟᱦᱮᱱ ᱞᱟᱹᱜᱤᱫ ᱤᱥᱚᱨ ᱵᱟᱵᱟ ᱟᱵᱚᱭ ᱵᱟᱪᱷᱟᱣ ᱟᱠᱟᱫ ᱵᱚᱱᱟ᱾ अब हमेशा के लिए आकाश में रहने वाले व्यक्ति हैं, इसलिए परमेश्वर ने हमें चुना है, इसलिए। ᱟᱵᱚ ᱡᱤᱥᱩ ᱢᱟᱹᱥᱤ ᱥᱟᱢᱟᱝ ᱨᱮ ᱩᱱᱤᱭᱟᱜ ᱥᱤᱝᱦᱟᱥᱚᱱ ᱥᱟᱢᱟᱝ ᱨᱮ ᱟᱵᱚ ᱛᱤᱸᱜᱩᱱ ᱦᱩᱭᱩᱜ ᱛᱟᱵᱚᱱᱟ᱾ हमें यीशु मसीह के सिंहासन के सामने हमें खड़ा होना पड़ेगा। ᱟᱨ ᱩᱱᱨᱮ ᱟᱢ ᱫᱚ ᱟᱢᱟᱜ ᱠᱟᱹᱢᱤ ᱨᱮᱭᱟᱜ ᱠᱩᱲᱟᱹᱭᱮᱢ ᱧᱟᱢᱟ᱾ उस दिन हमें अपने कामों का हिसाब देना पड़ेगा यीशु मसीह को। ᱪᱮᱫᱟᱜ ᱩᱱᱟᱹᱜ ᱦᱟᱹᱴᱤᱧ ᱤᱧ ᱥᱮᱧ ᱨᱚᱲ ᱛᱟᱵᱚᱱᱟ ᱥᱮᱧ ᱠᱩᱨᱩᱢᱩᱴᱩᱭᱮᱫ ᱠᱟᱱᱟ? क्यों मैं ये सब बोलने का कोशिश कर रहा हूँ आप लोग को? ᱦᱚᱭᱛᱳ ᱟᱯᱮ ᱵᱟᱯᱮ ᱵᱩᱡᱷᱟᱹᱣ ᱠᱟᱜᱼᱟ᱾ और हो सकता है आप लोग नहीं समझे होंगे। ᱱᱤᱛ ᱵᱟᱹᱧ ᱨᱚᱲ ᱞᱮᱠᱷᱟᱱ ᱛᱟᱭᱚᱢ ᱛᱮ ᱟᱯᱮ ᱜᱚᱡ ᱠᱟᱛᱮ ᱛᱚᱯᱟ ᱯᱮ ᱥᱚᱢᱚᱭ, ᱩᱱ ᱥᱚᱢᱚᱭ ᱨᱚᱲ ᱵᱟᱲᱟ ᱠᱟᱛᱮ ᱫᱚ ᱵᱟᱝ ᱦᱩᱭᱩᱜᱼᱟ᱾ अगर मैं आप लोग को अभी नहीं बोलूंगा, जब आप लोग का मृत्यु हो जाएगा, उस समय बोल के कोई फायदा नहीं होगा। ᱟᱫᱚᱢ ᱦᱚᱲ ᱫᱚᱠᱚ ᱢᱮᱱᱟ, ᱤᱭᱟᱹ, ᱢᱟ ᱱᱩᱭᱟᱜ ᱟᱛᱢᱟ ᱥᱟᱱᱛᱤ ᱞᱟᱹᱜᱤᱫ ᱵᱚᱱ ᱠᱚᱭᱟ᱾ कुछ लोग ऐसे बोलते हैं, "चलिए, उसके आत्मा की शांति के लिए हम प्रार्थना" ᱟᱫᱚᱢ ᱦᱚᱲ ᱫᱚ ᱛᱚᱯᱟ ᱴᱷᱤᱠ ᱠᱟᱛᱮ ᱚᱱᱟ ᱠᱚᱵᱚᱨ ᱠᱚ ᱯᱚᱛᱟᱣ ᱟᱠᱚ ᱟᱨ ᱠᱚ ᱡᱮᱨᱮᱲ ᱪᱤᱠᱟᱹᱲ ᱟᱠᱚ᱾ और बहुत लोग ये लाश को दफनाने के बाद उनको कब्र को पॉलिश करते हैं या सीमेंट से। ᱚᱠᱚᱭ ᱫᱚ ᱢᱳᱢᱵᱟᱛᱤ ᱡᱮᱨᱮᱫ ᱠᱮᱫᱟ᱾ कुछ लोग मोमबत्ती को जलाते हैं। ᱚᱠᱚᱭ ᱫᱚ ᱵᱟᱦᱟᱭ ᱮᱢᱟᱣᱟᱫᱮᱭᱟ᱾ कुछ लोग वहाँ पे फूल लगाते हैं। ᱟᱨ ᱵᱚᱪᱷᱚᱨ ᱵᱚᱪᱷᱚᱨᱮ ᱜᱤᱨᱡᱟᱹᱭᱟ᱾ वहाँ पे सालों साल आके प्रार्थना करके जाते हैं। ᱫᱩᱞᱟᱹᱲᱤᱭᱟᱹ, ᱡᱚᱵ ᱨᱮᱭᱟᱜ ᱯᱩᱛᱷᱤ ᱨᱮ 7 ᱨᱮᱭᱟᱜ 9 ᱨᱮ ᱢᱮᱱᱮᱫ ᱠᱟᱱᱟ᱾ प्यारो, जोब का जो किताब है, उसमें 7 का 9 में ऐसा बताते हैं। ᱚᱸᱰᱮ ᱢᱮᱱᱮᱫ ᱠᱟᱱᱟ, ᱢᱤᱫ ᱫᱷᱚᱢ ᱡᱩᱫᱤ ᱨᱤᱢᱤᱞ ᱡᱩᱫᱤ ᱚᱸᱰᱮ ᱯᱚᱥᱟᱜ ᱞᱮᱱᱠᱷᱟᱱ, ᱦᱟᱹᱴᱤᱧ ᱞᱮᱱᱠᱷᱟᱱ, ᱟᱨ ᱚᱱᱟ ᱫᱚ ᱵᱟᱝ ᱢᱤᱞᱟᱹᱣ ᱨᱩᱣᱟᱹᱲᱚᱜᱼᱟ᱾ एक बार अगर कोई मेघ या क्लाउड अगर वहाँ टूट जाता है या अलग हो जाता है, तो वो फिर से जुड़ता नहीं। 7 ᱨᱮᱭᱟᱜ 9 ᱟᱨ ᱵᱟᱠᱷᱟᱱ 9 ᱨᱮᱭᱟᱜ 7, ᱤᱱᱟᱹ ᱨᱮᱭᱟᱜ ᱧᱮᱞ ᱯᱮ ᱱᱟᱦᱟᱜ᱾ 7 का 9 या 9 का 7 में ᱤᱱᱟᱹ ᱨᱮᱜᱮ ᱧᱮᱞ ᱯᱮ ᱱᱟᱦᱟᱜ᱾ ᱴᱷᱤᱠ ᱚᱱᱠᱟ ᱜᱮ ᱱᱚᱨᱚᱠ ᱛᱮ ᱥᱮᱱᱚᱜ ᱠᱟᱱ, ᱚᱸᱰᱮ ᱫᱚ ᱥᱮᱭᱚᱞ ᱚᱞ ᱢᱮᱱᱟᱜᱼᱟ, ᱱᱚᱨᱚᱠ ᱛᱮ ᱪᱟᱞᱟᱜ ᱠᱟᱱ ᱦᱚᱲ ᱫᱚ ᱟᱨ ᱛᱤᱥ ᱦᱚᱸ ᱵᱟᱠᱚ ᱨᱟᱠᱟᱵ ᱨᱩᱣᱟᱹᱲᱚᱜᱼᱟ᱾ और वैसा ही जो नरक में जाने वाले व्यक्ति हैं, वो फिर से वापस स्वर्ग में नहीं आ सकते। ᱛᱤᱥ ᱦᱚᱸ ᱵᱟᱠᱚ ᱨᱟᱠᱟᱵ ᱨᱩᱣᱟᱹᱲᱚᱜᱼᱟ᱾ वो कहीं कभी भी नहीं ऊपर नहीं आ सकता। ᱟᱨ ᱚᱱᱟ ᱨᱮᱭᱟᱜ ᱯᱨᱚᱢᱟᱱ ᱵᱚᱱ ᱧᱮᱞ ᱠᱟᱜᱼᱟ, ᱠᱤᱥᱟᱹᱬ ᱦᱚᱲ ᱟᱨ ᱞᱟᱡᱟᱨᱟᱜ ᱡᱟᱹᱲ ᱯᱟᱥᱮ ᱟᱯᱮ ᱫᱚ ᱟᱭᱢᱟ ᱦᱚᱲ ᱵᱟᱯᱮ ᱵᱟᱰᱟᱭᱟ᱾ इसका एग्जाम्पल भी हमें मिला है, वो अमीर व्यक्ति और लाजार का जो कहानी जो ᱡᱟᱦᱟᱸ ᱛᱤᱥ ᱮᱴᱟᱜ ᱫᱤᱱᱤᱧ ᱞᱟᱹᱭ ᱵᱚᱱᱟ ᱱᱟᱦᱟᱜ᱾ वो मैं दूसरे दिन आप लोग को ᱢᱤᱫᱴᱮᱡ ᱠᱤᱥᱟᱹᱬ ᱦᱚᱲᱮ ᱛᱟᱦᱮᱸ ᱠᱟᱱᱟ᱾ एक धनी व्यक्ति थे। ᱟᱨ ᱢᱤᱫᱴᱮᱡ ᱟᱹᱰᱤ ᱨᱮᱸᱜᱮᱡ ᱱᱟᱪᱟᱨ ᱞᱟᱡᱟᱨ ᱧᱩᱛᱩᱢᱟᱱ ᱢᱤᱫᱴᱮᱡ ᱦᱚᱲᱮ ᱛᱟᱦᱮᱸ ᱠᱟᱱᱟ᱾ बहुत ही गरीब व्यक्ति लाजार नाम के थे उस समय में। ᱟᱨ ᱩᱱᱤ ᱨᱮᱸᱜᱮᱡ ᱱᱟᱪᱟᱨ ᱩᱱᱤ ᱞᱟᱡᱟᱨ ᱧᱩᱛᱩᱢᱟᱱ ᱦᱚᱲ ᱫᱚ ᱤᱥᱚᱨ ᱵᱚᱛᱚᱨᱟᱭ ᱦᱚᱲᱮ ᱛᱟᱦᱮᱸ ᱠᱟᱱᱟ᱾ जो गरीब व्यक्ति थे, वो परमेश्वर का भय मानने वाले व्यक्ति थे। ᱢᱮᱱᱠᱷᱟᱱ ᱩᱱᱤ ᱠᱤᱥᱟᱹᱬ ᱦᱚᱲ ᱫᱚ ᱤᱥᱚᱨ ᱵᱚᱛᱚᱨᱟᱭ ᱫᱚ ᱵᱟᱭ ᱛᱟᱦᱮᱸ ᱠᱟᱱᱟ᱾ लेकिन वो जो अमीर व्यक्ति थे, वो परमेश्वर का डर भय में चलने ᱤᱥᱚᱨᱮ ᱵᱟᱰᱟᱭ ᱠᱟᱫᱮ ᱛᱟᱦᱮᱸ ᱡᱟᱹᱨᱩᱲ᱾ परमेश्वर को जानते थे जरूर। ᱢᱮᱱᱠᱷᱟᱱ ᱤᱥᱚᱨ ᱵᱚᱛᱚᱨᱤᱡ ᱫᱚ ᱵᱟᱭ ᱛᱟᱦᱮᱸ ᱠᱟᱱᱟ᱾ लेकिन वो परमेश्वर को ᱟᱨ ᱛᱤᱨᱮᱠᱤᱱ ᱜᱚᱡ ᱮᱱᱟ, जब दोनों का मृत्यु हुआ, ᱟᱨ ᱞᱟᱡᱟᱨ ᱫᱚ ᱟᱵᱨᱟᱦᱟᱢᱟᱜ, ᱵᱟᱵᱟ ᱟᱵᱨᱟᱦᱟᱢᱟᱜ ᱦᱚᱵᱚᱨ ᱨᱮ ᱪᱟᱞᱟᱣ ᱮᱱᱟ᱾ और मृत्यु के बाद उस गरीब व्यक्ति अब्राहम के गोद में ले जाया गया। ᱟᱨ ᱩᱱᱤ ᱠᱤᱥᱟᱹᱬ ᱦᱚᱲ ᱫᱚ ᱱᱚᱨᱚᱠ ᱟᱨ ᱥᱮᱸᱜᱮᱞ ᱨᱮ ᱪᱟᱞᱟᱣ ᱮᱱᱟ᱾ जो अमीर व्यक्ति है, उनको नर्क में ले गया। ᱟᱨ ᱚᱸᱰᱮ ᱠᱷᱚᱱ ᱩᱱᱤ ᱠᱤᱥᱟᱹᱬ ᱦᱚᱲᱮ ᱟᱵᱨᱟᱦᱟᱢᱮ ᱢᱮᱛᱟᱭ ᱠᱟᱱᱟ, "ᱮ ᱵᱟᱵᱟ ᱟᱵᱨᱟᱦᱟᱢ, ᱩᱱᱤ ᱞᱟᱡᱟᱨ ᱵᱟᱲᱮ ᱠᱩᱞ ᱠᱟᱭ ᱢᱮ, ᱤᱧᱟᱹᱜ ᱟᱞᱟᱝ ᱨᱮ ᱢᱤᱫ ᱴᱷᱚᱯ ᱫᱟᱜ ᱡᱮᱢᱚᱱ ᱮ ᱮᱢᱟᱹᱧ, ᱟᱨ ᱤᱱᱟᱹ ᱛᱮᱜᱮ ᱡᱤᱣᱤ ᱨᱟᱲᱮᱡᱚᱜ ᱛᱤᱧᱟ᱾" वहाँ नर्क से वो धनी व्यक्ति बोलने लगे कि वो लाजार को भेजिए, ताकि वो अपने उंगली में थोड़ा सा पानी चुबा के मेरे जीभ में रखे। ᱟᱨ ᱚᱸᱰᱮ ᱟᱵᱨᱟᱦᱟᱢᱮ ᱨᱚᱲ ᱨᱩᱣᱟᱹᱲ ᱠᱮᱫᱟ, "ᱵᱟᱝᱟ, ᱵᱟᱝᱟ, ᱵᱟᱝ ᱦᱩᱭ ᱫᱟᱲᱮᱭᱟᱜᱼᱟ ᱵᱮᱴᱟ᱾ तो वहाँ पे ᱟᱢ ᱫᱚ ᱫᱷᱟᱹᱨᱛᱤ ᱨᱮ ᱟᱢ ᱫᱚ ᱡᱚᱛᱚ ᱥᱩᱠ ᱵᱷᱳᱜᱽ ᱮᱢ ᱡᱚᱢ ᱟᱠᱟᱜᱼᱟ, ᱟᱨ ᱞᱟᱡᱟᱨ ᱫᱚ ᱛᱮᱦᱮᱧ ᱫᱷᱟᱹᱨᱛᱤ ᱨᱮᱫᱚ ᱟᱹᱰᱤ ᱫᱩᱠ ᱨᱮ ᱛᱟᱦᱮᱸ ᱠᱟᱱᱟ, ᱢᱮᱱᱠᱷᱟᱱ ᱛᱮᱦᱮᱧ ᱩᱱᱤ ᱫᱚ ᱡᱤᱣᱤ ᱨᱟᱲᱮᱡᱚᱜ ᱠᱟᱱ ᱛᱟᱭᱟ᱾ ᱟᱨ ᱤᱱᱟᱹ ᱵᱟᱫ ᱠᱟᱛᱮ ᱱᱚᱰᱮ ᱠᱷᱚᱱ ᱡᱟᱦᱟᱸᱭ ᱵᱟᱝ ᱫᱚ ᱚᱱᱟ ᱥᱟ ᱡᱟᱦᱟᱸᱭ ᱟᱞᱮ ᱞᱮ ᱪᱟᱞᱟᱣ ᱫᱟᱲᱮᱭᱟᱜ, ᱵᱟᱝ ᱫᱚ ᱚᱸᱰᱮ ᱠᱷᱚᱱ ᱡᱟᱦᱟᱸᱭ ᱱᱚᱣᱟ ᱥᱟ ᱯᱮ ᱦᱮᱡ ᱫᱟᱲᱮᱭᱟᱜᱼᱟ, ᱟᱵᱚ ᱟᱨ ᱟᱯᱮ ᱛᱟᱞᱟᱨᱮ ᱟᱹᱰᱤ ᱢᱟᱨᱟᱝ ᱠᱷᱟᱸᱫᱽᱲᱩᱝ ᱢᱮᱱᱟᱜᱼᱟ᱾ और उसी प्रकार उन्होंने बोला कि नहीं, ऐसा तो नहीं हो सकता, यहाँ से कोई व्यक्ति वहाँ नहीं जा सकता। और आपको तो जो जीवन मिला था धरती में, वो तो बहुतायत का जीवन मिला था, लेकिन उनको जो जीवन मिला था, बहुत ही गरीबी का जीवन मिला था। और यहाँ ऐसा नहीं हो सकता कि यहाँ का व्यक्ति उधर जा सकेगा या यहाँ का व्यक्ति उधर आ सकेगा, क्योंकि बहुत ही बड़ा वहाँ एक खाई जैसा है। ᱛᱚᱵᱮ ᱵᱟᱵᱟ, ᱩᱱᱤ ᱠᱤᱥᱟᱹᱬ ᱦᱚᱲᱮ ᱢᱮᱱᱟ, "ᱛᱚᱵᱮ ᱵᱟᱵᱟ ᱟᱵᱨᱟᱦᱟᱢ, ᱚᱱᱠᱟ ᱡᱩᱫᱤ ᱵᱟᱝ ᱦᱩᱭ ᱫᱟᱲᱮᱭᱟᱜ ᱠᱷᱟᱱ, ᱞᱟᱡᱟᱨ ᱵᱟᱲᱮ ᱠᱩᱞ ᱠᱟᱭ ᱢᱮ, ᱩᱱᱤ ᱡᱮᱢᱚᱱ ᱡᱤᱣᱮᱫ ᱵᱤᱨᱤᱫᱚᱜ, ᱵᱤᱨᱤᱫ ᱨᱩᱣᱟᱹᱲᱚᱜ ᱟᱨ ᱥᱮᱱ ᱠᱟᱛᱮ ᱤᱧ ᱨᱮᱱ ᱢᱚᱬᱮ ᱵᱚᱭᱦᱟ ᱢᱮᱱᱟᱜ ᱠᱚᱣᱟ, ᱩᱱᱠᱩ ᱞᱟᱹᱭ ᱠᱚ, ᱟᱨ ᱩᱱᱠᱩ ᱡᱮᱢᱚᱱ ᱱᱚᱣᱟ ᱚᱠᱟ ᱦᱚᱨ ᱛᱮ ᱤᱧ ᱦᱮᱡ ᱠᱟᱱᱟ, ᱩᱱᱠᱩ ᱫᱚ ᱡᱮᱢᱚᱱ ᱱᱚᱣᱟ ᱦᱚᱨ ᱛᱮ ᱟᱞᱚ ᱠᱚ ᱦᱤᱡᱩᱜ᱾ अगर ऐसा नहीं हो पा रहा है तो आप एक काम कीजिए, लाजार को फिर से जीवित कर दीजिए और धरती में भेजिए। वहाँ पे मेरे पांच भाई हैं, उनको ताकि जाके लाजार बोले कि कैसा करना है, ताकि मेरे जगह में वो लोग ना पहुँचे। ᱟᱵᱨᱟᱦᱟᱢᱮ ᱨᱚᱲ ᱨᱩᱣᱟᱹᱲ ᱠᱮᱫᱟ, "ᱵᱟᱝᱟ ᱵᱮᱴᱟ, ᱵᱟᱝ ᱦᱩᱭ ᱫᱟᱲᱮᱭᱟᱜᱼᱟ᱾ ᱩᱱᱠᱩ ᱴᱷᱮᱱ ᱱᱟᱵᱤ ᱯᱩᱛᱷᱤ ᱠᱚ ᱢᱮᱱᱟᱜᱼᱟ, ᱱᱟᱵᱤ ᱠᱚ ᱢᱮᱱᱟᱜ ᱠᱚᱣᱟ, ᱩᱱᱠᱩ ᱠᱚᱣᱟᱜ ᱵᱟᱲᱮ ᱠᱚ ᱟᱸᱡᱚᱢ ᱢᱟ, ᱟᱨ ᱩᱱᱠᱩᱣᱟᱜ ᱟᱨ ᱚᱱᱟ ᱨᱮ ᱡᱩᱫᱤ ᱵᱟᱠᱚ ᱯᱟᱹᱛᱭᱟᱹᱣ ᱞᱮᱱᱠᱷᱟᱱ, ᱜᱚᱡ ᱠᱚ ᱠᱷᱚᱱ ᱡᱟᱦᱟᱸᱭ ᱡᱤᱣᱮᱫ ᱵᱮᱨᱮᱫ ᱠᱟᱛᱮ ᱞᱟᱹᱭ ᱠᱚ ᱨᱮᱦᱚᱸ ᱵᱟᱠᱚ ᱯᱟᱹᱛᱭᱟᱹᱜᱼᱟ᱾" लेकिन अब्राहम ऐसा बोले कि वह नहीं, ऐसा तो नहीं हो सकता, लेकिन वहाँ पे जो नबी का किताब है उसको मान के चलना पड़ेगा उनको। अगर यहाँ से भी कोई मरने के बाद, अगर जी उठने के बाद कोई चला गया, फिर भी वो विश्वास नहीं करेंगे, अगर ये नबी का किताब भी अगर विश्वास नहीं करते हैं। ᱦᱟᱞᱮᱞᱩᱭᱟ᱾ ᱦᱟᱞᱮᱞᱩᱭᱟ᱾ ᱚᱱᱟ ᱨᱮᱭᱟᱜ ᱢᱚᱛᱞᱚᱵ ᱠᱟᱱᱟ, ᱫᱩᱞᱟᱹᱲᱤᱭᱟᱹ, ᱟᱢ ᱦᱟᱸᱰᱮ ᱞᱟᱛᱟᱨ ᱨᱮᱢ ᱥᱮᱱ ᱴᱷᱤᱠ ᱞᱮᱱᱠᱷᱟᱱ ᱚᱫᱚᱞ ᱵᱚᱫᱚᱞ ᱫᱚ ᱵᱟᱝ ᱦᱩᱭ ᱫᱟᱲᱮᱭᱟᱜᱼᱟ᱾ इसका मतलब ये है कि अगर आप नीचे चले गए हैं तो आप ऊपर नहीं आ सकते कभी। ᱵᱟᱝ ᱫᱚᱢ ᱫᱷᱩᱬᱟᱹ ᱫᱷᱩᱯ, ᱵᱟᱝ ᱫᱚᱢ ᱵᱷᱟᱸᱰᱟᱱᱤ, ᱵᱟᱝ ᱫᱚ ᱵᱟᱢ ᱵᱷᱟᱸᱰᱟᱱᱤ, ᱪᱮᱫ ᱦᱚᱸ ᱯᱷᱟᱨᱟᱠ ᱵᱟᱝ ᱯᱟᱲᱟᱣ ᱮᱭᱟ᱾ आप कुछ भी अपना कुछ भी कार्यक्रम करें, लेकिन इधर से उधर या इधर से उधर नहीं हो सकते वहाँ। ᱡᱤᱣᱮᱫ ᱨᱮᱜᱮ ᱵᱟᱝ ᱫᱚᱢ ᱨᱩᱣᱟᱹᱜ ᱠᱟᱱ, ᱵᱟᱝ ᱫᱚᱢ ᱡᱩᱛᱤ ᱠᱟᱱ, ᱵᱟᱝ ᱫᱚᱢ ᱠᱚᱭᱮ ᱠᱟᱱ, ᱵᱟᱝ ᱫᱚᱢ ᱥᱚᱞᱦᱟᱣᱟᱭ ᱠᱟᱱ, ᱡᱤᱣᱮᱫ ᱨᱮᱜᱮ ᱡᱚᱛᱚ ᱪᱤᱠᱟᱭ ᱢᱮ᱾ और जीवित रहने के टाइम में ही आप लोगों का टाइम है, आप उनको ठीक कर सकते हैं, हो तो गाली देके या कुछ भी प्रकार से आप ठीक कर सकते हैं, लेकिन मृत्यु के बाद कुछ नहीं हो सकता। ᱦᱟᱞᱮᱞᱩᱭᱟ᱾ ᱦᱟᱞᱮᱞᱩᱭᱟ᱾ ᱟᱨ ᱚᱱᱟ ᱤᱭᱟᱹᱛᱮ ᱟᱵᱚ ᱠᱚᱦᱚᱸ ᱛᱤᱨᱮ ᱵᱚᱱ ᱫᱷᱟᱹᱨᱛᱤ ᱵᱚᱱ ᱵᱟᱹᱜᱤᱭᱟᱜᱼᱟ᱾ तो इस प्रकार जब हम भी धरती को छोड़ते हैं तो ᱟᱨ ᱛᱤᱨᱮ ᱫᱷᱟᱹᱨᱛᱤ, ᱟᱫᱚ ᱤᱧ ᱡᱩᱫᱤᱧ ᱛᱚᱯᱟ ᱞᱮᱵᱚᱱ ᱠᱷᱟᱡ ᱡᱟᱹᱥᱛᱤ ᱡᱟᱦᱟᱱᱟᱜ ᱫᱚ ᱵᱟᱹᱧ ᱵᱟᱠᱷᱮᱲᱟ, ᱠᱷᱟᱹᱞᱤ ᱛᱚᱯᱟ ᱦᱩᱭᱱᱟ᱾ ऐसा होगा, अगर किसी को मैं दफनाऊंगा भी तो भी कुछ ज़्यादा मैं बोलने वाला नहीं हूँ वहाँ पे, सिर्फ उनको दफना के। ᱩᱱᱤ ᱜᱚᱡ ᱦᱚᱲ ᱞᱟᱹᱜᱤᱫ ᱫᱚ ᱵᱟᱹᱧ ᱨᱚᱲᱟ᱾ उस मृत्यु व्यक्ति के लिए मैं बोलने वाला नहीं हूँ। ᱚᱱᱟ ᱜᱚᱡ ᱠᱚᱵᱚᱨ ᱥᱛᱷᱟᱱ ᱨᱮᱦᱚᱸ ᱡᱩᱫᱤᱧ ᱨᱚᱲ ᱠᱷᱟᱡ, ᱚᱠᱚᱭ ᱵᱮᱲᱦᱟᱭ ᱛᱮᱵᱚᱱ ᱛᱤᱸᱜᱩ ᱟᱠᱟᱱ ᱡᱤᱣᱮᱫ ᱦᱚᱲ ᱵᱟᱠᱷᱨᱟᱧ ᱨᱚᱲᱟ᱾ और उस कब्रिस्तान में भी अगर मैं बोलूँगा तो जो वहाँ पे जमा हुए व्यक्ति लोग हैं कब्र के आगे पीछे, उन लोग के लिए ही। ᱟᱨᱤᱧ ᱠᱚᱭ ᱠᱷᱟᱡ ᱫᱚ ᱩᱱᱠᱩ ᱵᱮᱲᱦᱟᱭ ᱛᱮᱠᱚ ᱛᱤᱸᱜᱩ ᱟᱹᱪᱩᱨ ᱠᱟᱱ ᱩᱱᱠᱩ ᱠᱚ ᱞᱟᱹᱜᱤᱫ ᱜᱤᱧ ᱠᱚᱭᱟ᱾ अगर प्रार्थना करूंगा तो उस भीड़ में आए हुए व्यक्ति लोगों के लिए ही प्रार्थना करूंगा। ᱟᱞᱚᱯᱮ ᱢᱮᱱᱟ ᱱᱟᱦᱟᱜ ᱜᱚᱡ ᱠᱟᱛᱮ ᱱᱟᱦᱟᱜ ᱯᱟᱥᱴᱚᱨ ᱮ ᱠᱚᱭ ᱦᱚᱴᱚ ᱟᱨ ᱦᱩᱭᱩᱜᱼᱟ᱾ तो ऐसा मत सोचिए कि मृत्यु के बाद पास्टर मेरे लिए प्रार्थना करेंगे और हो जाएगा। ᱵᱩᱡᱷᱟᱹᱣ ᱠᱮᱫᱟ ᱯᱮ? क्या आप लोग समझ रहे हैं? ᱦᱟᱞᱮᱞᱩᱭᱟ᱾ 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 ᱥᱚ ᱯᱨᱚᱵᱷᱩ ᱥᱟᱱᱟᱢ ᱠᱚᱭᱮ ᱵᱚᱨ ᱟᱵᱚᱱ ᱢᱟ᱾ तो परमेश्वर हम सबको आशीष दे। ᱟᱨ ᱤᱱᱟᱹ ᱠᱟᱛᱮ ᱢᱮᱱᱮᱫ ᱠᱟᱱᱟ, इसलिए तुम जाओ और सब जाति के लोगों को चेला बनाओ। ᱥᱮᱱ ᱠᱟᱛᱮ ᱥᱟᱱᱟᱢ ᱡᱟᱹᱛ ᱠᱚ ᱪᱮᱞᱟ ᱠᱚᱯᱮ᱾ ᱦᱮᱸ, ᱥᱮᱱ ᱠᱟᱛᱮ ᱥᱟᱱᱟᱢ ᱡᱟᱹᱛ ᱠᱚ ᱪᱮᱞᱟ ᱠᱚᱯᱮ᱾ ᱟᱨ ᱦᱟᱱᱛᱮ ᱵᱚᱱ ᱯᱟᱲᱦᱟᱣ ᱤᱫᱤ ᱞᱮᱠᱷᱟᱱ ᱚᱸᱰᱮ ᱯᱨᱚᱛᱷᱚᱢ ᱢᱮᱛᱟᱣᱟᱜ ᱠᱚᱣᱟ, ᱡᱚᱛᱚ ᱥᱮᱨᱢᱟ ᱨᱮᱭᱟᱜ ᱟᱨ ᱫᱷᱟᱹᱨᱛᱤ ᱨᱮᱭᱟᱜ ᱮᱠᱛᱤᱭᱟᱹᱨ ᱫᱚ ᱤᱧ ᱮᱢ ᱦᱚᱪᱚ ᱠᱟᱱᱟ᱾ ᱟᱨ ᱤᱱᱟᱹ ᱠᱟᱛᱮ ᱢᱮᱱ ᱠᱮᱫᱟ, ᱟᱨ ᱚᱱᱟ ᱤᱭᱟᱹᱛᱮ ᱥᱮᱱ ᱠᱟᱛᱮ ᱥᱟᱱᱟᱢ ᱡᱟᱹᱛ ᱠᱚ ᱪᱮᱞᱟ ᱠᱚᱯᱮ᱾ यहाँ पे यीशु मसीह ने ऐसा बोला कि सब प्रकार का अधिकार मुझे दिया गया है, पृथ्वी का और आकाश का, इसीलिए आप लोग जाके सारे धरती के लोगों को चेले बनाइए। ᱦᱟᱞᱮᱞᱩᱭᱟ᱾ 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 ᱡᱤᱥᱩ ᱢᱟᱹᱥᱤ ᱫᱚ ᱟᱡ ᱨᱮᱱ ᱪᱮᱞᱟ ᱠᱚ ᱛᱩᱞᱩᱡ ᱜᱟᱞᱢᱟᱨᱟᱜ ᱠᱟᱱ ᱛᱟᱦᱮᱸᱱᱟ᱾ यीशु मसीह अपने चेले लोगों के साथ बात कर रहे हैं। ᱛᱮᱦᱮᱧ ᱩᱱᱤ ᱡᱤᱥᱩ ᱢᱟᱹᱥᱤ ᱮᱠᱮᱱ ᱩᱱᱠᱩ ᱪᱮᱞᱟ ᱛᱩᱞᱩᱡ ᱜᱮ, ᱩᱱᱠᱩ ᱛᱩᱞᱩᱡ, ᱟᱡ ᱨᱮᱱ 11ᱴᱤ ᱪᱮᱞᱟ ᱛᱩᱞᱩᱡ ᱜᱟᱞᱢᱟᱨᱟᱜ ᱠᱟᱱ ᱛᱟᱦᱮᱸᱫ ᱥᱮ ᱟᱵᱚ ᱛᱩᱞᱩᱡ ᱦᱚᱸ ᱜᱟᱞᱢᱟᱨᱟᱜ ᱠᱟᱱ ᱛᱟᱦᱮᱸᱫ? यीशु मसीह क्या केवल उन 11 चेलों के साथ बात कर रहे थे या हम लोग के साथ भी बात कर रहे हैं? ᱟᱵᱚ ᱛᱩᱞᱩᱡ ᱦᱚᱸ ᱜᱟᱞᱢᱟᱨᱟᱣ ᱠᱟᱱᱟ᱾ हम लोग के साथ भी बात कर रहे हैं। ᱥᱮ ᱩᱱᱠᱩ ᱪᱮᱞᱟ, ᱩᱱᱠᱩ 11ᱴᱤ ᱪᱮᱞᱟ ᱢᱚᱛᱚ ᱛᱩᱞᱩᱡ ᱜᱮ? या सिर्फ उनके लिए ये बात था? ᱦᱟᱞᱮᱞᱩᱭᱟ᱾ ᱦᱟᱞᱮᱞᱩᱭᱟ᱾ ᱛᱷᱚᱲᱟ ᱜᱟᱱ ᱵᱚᱱ ᱪᱮᱫᱟ᱾ और थोड़ा हम सीखेंगे। ᱱᱚᱛᱮ ᱵᱚᱱ ᱧᱮᱞᱟ ᱛᱷᱚᱲᱟ ᱜᱟᱱ᱾ थोड़ा इधर देखेंगे। ᱢᱟᱛᱷᱟᱭ 28 ᱨᱮᱭᱟᱜ 19 ᱟᱨ 20 ᱠᱟᱹᱞᱤ᱾ मत्ती का 28 का 19 और 20 देख सकते हैं। ᱟᱨ ᱚᱱᱟ 19 ᱟᱨ 20 ᱨᱮ ᱚᱸᱰᱮ ᱟᱵᱚ ᱵᱚᱱ ᱧᱮᱞ ᱞᱮᱠᱷᱟᱡ, ᱯᱨᱚᱛᱷᱚᱢ ᱨᱮ ᱪᱮᱫ ᱮ ᱢᱮᱛᱟᱣ ᱠᱚ ᱠᱟᱱᱟ ᱡᱤᱥᱩ ᱢᱟᱹᱥᱤ ᱫᱚ ᱟᱡ ᱨᱮᱱ ᱪᱮᱞᱟ ᱠᱚ? ᱪᱮᱫ ᱠᱟᱛᱷᱟᱭ ᱢᱮᱛᱟᱣ ᱠᱚ ᱠᱟᱱᱟ? ᱥᱮᱱ, ᱢᱤᱫᱴᱮᱡ ᱢᱤᱫᱴᱮᱡ ᱛᱮᱵᱚᱱ ᱞᱟᱹᱭᱟ᱾ ᱯᱨᱚᱛᱷᱚᱢ ᱪᱮᱫ ᱠᱟᱛᱷᱟᱭ ᱢᱮᱛᱟᱣ ᱠᱚᱣᱟ? ᱥᱮᱱ ᱠᱟᱛᱮ᱾ ᱤᱱᱟᱹ ᱠᱟᱛᱮ, ᱤᱱᱟᱹ ᱛᱟᱭᱚᱢ ᱫᱚ ᱪᱮᱫ ᱮ ᱢᱮᱱ ᱠᱮᱫᱟ? ᱦᱮᱸ? ᱥᱮᱱ ᱠᱟᱛᱮ, ᱤᱱᱟᱹ ᱠᱟᱛᱮ ᱫᱚ ᱪᱮᱫ? ᱥᱟᱱᱟᱢ ᱡᱟᱹᱛ ᱠᱚ ᱪᱮᱞᱟ ᱠᱚᱯᱮ, ᱪᱮᱞᱟ ᱠᱚᱯᱮ᱾ ᱟᱨ ᱤᱱᱟᱹ ᱠᱟᱛᱮ ᱵᱟᱯᱛᱤᱥᱢᱟ ᱠᱚᱯᱮ᱾ ᱦᱮᱸ, ᱤᱱᱟᱹ ᱠᱟᱛᱮ ᱢᱤᱫᱴᱮᱡ ᱢᱤᱫᱴᱮᱡ ᱛᱮ, ᱯᱨᱚᱛᱷᱚᱢ ᱪᱮᱫ? एक एक करके बोलेंगे, जैसे जाओ, चेले बनाओ। ᱦᱮᱸ᱾ ᱚᱱᱠᱟ, ᱚᱱᱟ ᱫᱚ ᱵᱟᱝ᱾ ᱟᱥᱚᱞ ᱵᱤᱥᱚᱭ, ᱚᱠᱟᱴᱟᱜ ᱵᱤᱥᱚᱭ ᱜᱟᱞᱢᱟᱨᱟᱣ ᱮ ᱠᱷᱚᱡᱽ ᱠᱟᱱᱟ? ᱯᱚᱭᱮᱱᱴ ᱛᱮᱫ᱾ ᱟᱥᱚᱞ ᱵᱤᱥᱚᱭ, ᱚᱱᱮ ᱥᱮᱱᱴᱮᱱᱥ ᱯᱟᱲᱦᱟᱣ ᱫᱚ ᱵᱟᱹᱧ ᱢᱮᱱᱫᱟ, ᱟᱥᱚᱞ ᱵᱤᱥᱚᱭ ᱛᱮᱫ ᱪᱮᱫ ᱜᱟᱞᱢᱟᱨᱟᱣ ᱮ ᱠᱷᱚᱡᱽ ᱠᱟᱱᱟ? केवल विषय को बोल सकते हैं यहाँ पे, जिस ᱯᱨᱚᱛᱷᱚᱢ ᱨᱮ ᱡᱮᱞᱮᱠᱟ ᱪᱟᱞᱟᱜ, ᱪᱟᱞᱟᱜ ᱮ ᱢᱮᱛᱟᱣᱟᱜ ᱠᱚᱣᱟ ᱥᱮ ᱵᱟᱝ? ᱤᱱᱟᱹ ᱠᱟᱛᱮ ᱪᱮᱫ ᱮ ᱢᱮᱛᱟᱣᱟᱜ ᱠᱚᱣᱟ ᱫᱚᱥᱟᱨ ᱨᱮ? ᱪᱮᱞᱟ ᱵᱮᱱᱟᱣ᱾ ᱛᱮᱥᱟᱨ ᱨᱮ ᱪᱮᱫ ᱮ ᱢᱮᱛᱟᱣᱟᱜ ᱠᱚᱣᱟ? ᱵᱟᱯᱛᱤᱥᱢᱟ᱾ ᱤᱱᱟᱹ ᱠᱟᱛᱮ ᱯᱩᱱᱟᱜ ᱨᱮ ᱪᱮᱫ ᱮ ᱢᱮᱛᱟᱣᱟᱜ ᱠᱚᱣᱟ? ᱚᱠᱟ ᱠᱚ ᱦᱩᱠᱩᱢᱤᱧ ᱮᱢ ᱟᱠᱟᱫ ᱯᱮ, ᱩᱱᱠᱩ ᱠᱚ ᱮᱢ ᱦᱚᱪᱚ ᱟᱠᱟᱱᱟ᱾ ᱤᱱᱟᱹ ᱠᱟᱛᱮ ᱫᱚᱦᱚ ᱪᱮᱫ ᱟᱠᱚ, ᱟᱨ ᱤᱱᱟᱹ ᱠᱟᱛᱮ ᱟᱨ ᱤᱧ ᱫᱚ ᱡᱟᱣ ᱦᱤᱞᱳᱜ ᱟᱯᱮ ᱛᱩᱞᱩᱡ᱾ ᱦᱮᱸ, ᱚᱱᱟ ᱞᱟᱦᱟᱨᱮ ᱧᱮᱞ ᱯᱮ᱾ ᱤᱱᱟᱹ ᱠᱟᱛᱮ ᱟᱯᱮ ᱛᱩᱞᱩᱡ ᱢᱤᱱᱟᱹᱧᱟ᱾ ᱦᱟᱞᱮᱞᱩᱭᱟ᱾ ᱦᱟᱞᱮᱞᱩᱭᱟ᱾ ᱛᱤᱱᱟᱹᱜ ᱦᱚᱲ ᱵᱟᱭᱵᱮᱞ ᱢᱮᱱᱟᱜᱼᱟ, ᱟᱯᱮ ᱫᱷᱮᱭᱟᱱ ᱛᱮ ᱧᱮᱞ ᱯᱮ ᱱᱟᱦᱟᱜ᱾ ᱚᱸᱰᱮ ᱟᱵᱚ ᱵᱚᱱ ᱧᱟᱢ ᱠᱮᱫᱟ, ᱯᱨᱚᱛᱷᱚᱢ ᱨᱮ 1 ᱱᱚᱢᱵᱚᱨ ᱨᱮ ᱛᱟᱦᱮᱸ ᱠᱟᱱᱟ, ᱪᱟᱞᱟᱜ ᱢᱮ᱾ पहले हम देख सकते हैं, जाओ। ᱚᱱᱟ ᱵᱟᱵᱚᱛ ᱨᱮ ᱟᱵᱚ ᱵᱚᱱ ᱜᱟᱞᱢᱟᱨᱟᱣᱟ ᱛᱮᱦᱮᱧ᱾ उस विषय में हम लोग बात कर सकते हैं आज। ᱚᱱᱟ ᱪᱟᱞᱟᱜ ᱢᱮ ᱵᱟᱵᱚᱛ ᱨᱮ ᱟᱹᱰᱤ ᱩᱛᱟᱹᱨ ᱠᱟᱛᱷᱟ ᱪᱩᱠᱩ ᱟᱠᱟᱱᱟ᱾ वो जाओ के भीतर बहुत ही बात छुपा हुआ है। ᱤᱱᱟᱹ ᱠᱟᱛᱮ ᱮ ᱢᱮᱱ ᱠᱮᱫᱟ, ᱪᱮᱞᱟ ᱵᱮᱱᱟᱣ ᱮ ᱢᱮ᱾ उसके बाद देख सकते हैं कि चेला बनाइए, बनाओ। ᱛᱮᱥᱟᱨᱟᱜ ᱨᱮ ᱢᱮᱱᱟᱜᱼᱟ, ᱵᱟᱯᱛᱤᱥᱢᱟ ᱮᱢᱟᱭ ᱢᱮ᱾ तीसरा में बपतिस्मा दो। ᱤᱱᱟᱹ ᱠᱟᱛᱮ ᱢᱮᱱᱟᱜᱼᱟ ᱦᱩᱠᱩᱢ᱾ उसके बाद आज्ञाएं हैं। ᱤᱱᱟᱹ ᱠᱟᱛᱮ ᱢᱮᱱᱟᱜᱼᱟ, ᱚᱱᱟᱢ ᱫᱚᱦᱚ ᱪᱮᱫ ᱟᱭ ᱢᱮ᱾ उसके बाद मानना सिखाओ। ᱟᱨ ᱚᱱᱟ ᱛᱮᱜᱮ ᱪᱚ ᱤᱧ ᱫᱚ, ᱚᱱᱟ ᱛᱮᱜᱮ ᱪᱚᱧ ᱢᱮᱛᱟᱣ ᱯᱮ, ᱠᱷᱟᱹᱞᱤ ᱤᱥᱟᱹᱭ ᱫᱚ ᱵᱟᱝ, ᱦᱩᱠᱩᱢ ᱫᱚᱦᱚ ᱦᱟᱹᱵᱤᱡ ᱤᱧ ᱫᱚᱧ ᱞᱟᱹᱭ ᱟᱵᱚᱱ ᱠᱟᱱᱟ᱾ इसलिए मैं ऐसा बताता हूँ कि केवल ईसाई नहीं, ये हुक्म मानने तक मैं आप लोग को बताता हूँ। ᱱᱚᱰᱮ ᱢᱮᱱᱟᱜᱼᱟ ᱦᱩᱠᱩᱢ ᱫᱚᱦᱚ ᱪᱮᱫ ᱟᱭ ᱢᱮ᱾ यहाँ पे लिखा हुआ है मानना सिखाओ। ᱮᱠᱮᱱ ᱤᱧ ᱱᱚᱣᱟ ᱦᱩᱠᱩᱢ ᱠᱟᱱᱟ, ᱤᱱᱯᱷᱚᱨᱢᱮᱥᱚᱱ ᱤᱧ ᱮᱢᱟ ᱯᱮᱭᱟ, ᱚᱱᱟ ᱫᱚ ᱵᱟᱝ᱾ केवल अब नहीं बताऊंगा कि ये नियम सब है, लेकिन केवल ये ᱫᱚᱦᱚ ᱪᱮᱫ᱾ लेकिन नियम को मानना, जैसे कि मानना सिखाना।